ᱡᱚᱦᱟᱨ᱾ ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱥᱴᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱥᱮᱛᱟᱜ ᱨᱮᱜᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱟᱯᱮ ᱠᱚ ᱥᱟᱢᱟᱝ ᱨᱮ᱾ ᱛᱚ ᱤᱥᱤᱱ ᱫᱚ ᱟᱹᱣᱨᱤᱧ ᱤᱥᱤᱱᱟ, ᱱᱤᱛ ᱫᱚ ᱠᱷᱟᱹᱞᱤ ᱫᱮᱠᱷᱟᱣ ᱟᱯᱮ ᱠᱟᱱᱟ᱾ ᱱᱚᱜᱼᱚᱭ ᱱᱚᱣᱟ ᱫᱚ ᱫᱤᱥᱚᱢ ᱠᱷᱚᱱᱟᱜ ᱞᱮ ᱟᱹᱜᱩ ᱟᱠᱟᱫᱼᱟ᱾ ᱟᱫᱚ ᱚᱠᱚᱭ ᱠᱚ ᱪᱮᱫ ᱯᱮ ᱢᱮᱛᱟᱜᱼᱟ, ᱚᱱᱟ ᱦᱚᱸ ᱠᱟᱹᱴᱤᱡ ᱠᱚᱢᱮᱱᱴ ᱠᱟᱛᱮ ᱱᱟᱦᱟᱜ ᱵᱟᱲᱟᱭ ᱦᱚᱪᱚᱧ ᱯᱮ᱾ ᱟᱨ ᱟᱞᱮ ᱫᱚ ᱱᱚᱣᱟ ᱫᱚᱞᱮ ᱠᱟᱪᱟᱱ ᱞᱮ ᱢᱮᱛᱟᱜᱼᱟ, ᱜᱷᱤ ᱠᱟᱞᱞᱟ ᱦᱚᱸ ᱠᱟᱪᱟᱱ ᱦᱚᱸᱞᱮ ᱢᱮᱛᱟᱜᱼᱟ᱾ ᱟᱨ ᱠᱟᱛᱮᱧ ᱨᱮᱰᱤ ᱠᱟᱜᱼᱟ, ᱨᱮᱰᱤ ᱠᱟᱛᱮ ᱛᱟᱭᱚᱢ ᱛᱮ ᱱᱟᱦᱟᱜ ᱤᱧ ᱤᱥᱤᱱᱟ᱾ ᱟᱫᱚ ᱤᱥᱤᱱ ᱦᱚᱸᱵᱚᱱ ᱧᱮᱞᱟ ᱱᱟᱦᱟᱜ, ᱟᱨ ᱥᱚᱸᱜᱮ ᱨᱮ ᱛᱟᱦᱮᱱ ᱛᱟᱵᱚᱱ ᱯᱮ᱾ ᱪᱚᱞᱚ ᱮᱱᱠᱷᱟᱱ, ᱱᱚᱜᱼᱚᱭ ᱯᱮ ᱧᱮᱞ ᱮᱫᱟ, ᱱᱤᱭᱟᱹ ᱱᱤᱱᱟᱹᱜ ᱤᱧ ᱜᱮᱫ ᱟᱠᱟᱫᱟ᱾ ᱟᱨ ᱱᱚᱣᱟ ᱫᱚ ᱠᱟᱹᱴᱤᱡ ᱵᱚᱭᱮᱥ ᱜᱚᱫ ᱮᱱᱟ, ᱟᱫᱚ ᱚᱱᱟ ᱪᱤᱠᱟᱹ ᱚᱱᱟ ᱱᱚᱝᱠᱟ ᱪᱷᱟᱰᱟᱣ ᱦᱩᱭᱮᱱᱟ ᱡᱟᱝ ᱛᱮᱫ ᱫᱚ᱾ ᱠᱟᱪᱩᱨ ᱠᱟᱪᱩᱨ ᱜᱮ ᱵᱩᱡᱷᱟᱹᱜᱼᱟ ᱡᱚᱢ ᱨᱮ, ᱟᱨ ᱮᱢᱱᱤ ᱵᱷᱟᱡᱟ ᱠᱟᱛᱮ ᱫᱚ ᱵᱮᱥ ᱜᱮ ᱵᱩᱡᱷᱟᱹᱜᱼᱟ, ᱠᱟᱹᱪᱟᱹᱨ ᱥᱟᱺᱦᱤᱡ ᱛᱚᱜᱚᱡ ᱧᱟᱢᱚᱜᱼᱟ᱾ ᱟᱨ ᱩᱛᱩ ᱠᱟᱛᱮ ᱫᱚ ᱫᱚᱢᱮ ᱠᱟᱹᱪᱟᱹᱨ ᱠᱟᱹᱪᱟᱹᱨ ᱵᱩᱡᱷᱟᱹᱜᱼᱟ, ᱚᱱᱟ ᱪᱤᱠᱟᱹ ᱚᱱᱟ ᱡᱟᱝ ᱛᱮᱫ ᱫᱚᱧ ᱥᱟᱦᱟ ᱤᱭᱟᱹ ᱠᱮᱜᱼᱟ, ᱚᱪᱚᱜ ᱠᱮᱜᱼᱟᱹᱧ᱾ ᱟᱨ ᱱᱤᱱᱟᱹᱜ ᱫᱚ ᱱᱚᱣᱟ ᱫᱚ ᱵᱟᱹᱧ ᱜᱮᱫ ᱪᱟᱵᱟ ᱞᱮᱫᱟ, ᱱᱚᱣᱟ ᱫᱚᱧ ᱢᱮᱱᱟ ᱛᱤᱠᱤ ᱠᱟᱛᱮ ᱞᱮ ᱡᱚᱢᱟ᱾ ᱱᱚᱣᱟ ᱠᱟᱱ ᱛᱟᱦᱮᱱᱟ, ᱱᱤᱛᱚᱜ ᱫᱚ ᱵᱤᱨ ᱠᱚᱨᱮ ᱦᱚᱸ ᱵᱟᱝ ᱧᱟᱢᱚᱜ ᱠᱟᱱᱟ᱾ ᱟᱨ ᱟᱹᱛᱩ ᱚᱲᱟᱜ ᱠᱚᱨᱮ ᱦᱚᱸ ᱨᱚᱦᱚᱭ ᱵᱟᱲᱟ, ᱯᱟᱹᱦᱤᱞ ᱫᱚᱠᱚ ᱨᱚᱦᱚᱭ ᱵᱟᱲᱟ ᱞᱮᱫ ᱜᱮ ᱛᱟᱦᱮᱸᱫ ᱟᱵᱚᱨᱮᱱ ᱵᱟᱵᱟ ᱠᱚ ᱛᱮᱠᱚ ᱫᱚ᱾ ᱟᱫᱚ ᱚᱱᱟ ᱦᱚᱸ ᱥᱩᱠᱨᱤ, ᱟᱵᱚ ᱫᱚ ᱥᱟᱱᱛᱟᱲ ᱦᱚᱯᱚᱱ ᱫᱚ ᱥᱩᱠᱨᱤ ᱫᱚᱢᱮ ᱵᱚ ᱟᱹᱥᱩᱞ ᱠᱚᱣᱟ ᱛᱚ ᱟᱹᱛᱩ ᱚᱲᱟᱜ ᱨᱮᱫᱚ᱾ ᱟᱨ ᱥᱩᱠᱨᱤ ᱫᱚᱢᱮ ᱠᱚ ᱡᱚᱢᱟ ᱱᱚᱣᱟ ᱨᱮᱱᱟᱜ ᱫᱟ ᱛᱮᱫ᱾ ᱟᱨ ᱡᱚᱠᱷᱚᱱ ᱦᱟᱹᱥᱤᱫᱚᱜᱼᱟ, ᱥᱩᱠᱨᱤ ᱩᱴᱟᱹ ᱩᱴᱟᱹ ᱠᱟᱛᱮ ᱠᱚ ᱡᱚᱢᱟ᱾ ᱟᱫᱚ ᱵᱟᱝ ᱧᱟᱢᱚᱜᱚᱜ ᱠᱟᱱᱟ ᱱᱚᱣᱟ ᱫᱚ ᱱᱮᱛᱟᱨ ᱫᱚ᱾ ᱟᱨ ᱯᱟᱹᱦᱤᱞ ᱫᱚ ᱵᱤᱨ ᱨᱮᱦᱚᱸ ᱧᱟᱢᱚᱜ ᱜᱮᱭᱟ, ᱱᱤᱛᱚᱜ ᱫᱚ ᱵᱤᱨ ᱠᱚᱨᱮ ᱦᱚᱸ ᱵᱟᱝ ᱧᱟᱢᱚᱜ ᱠᱟᱱᱟ᱾ ᱱᱮᱛᱟᱨ ᱫᱚ ᱟᱨ ᱟᱞᱮ ᱫᱚ ᱵᱤᱨ ᱫᱤᱥᱚᱢ ᱦᱚᱲ ᱛᱚ, ᱚᱱᱟᱛᱮ ᱵᱤᱨ ᱠᱚᱨᱮ ᱠᱷᱚᱱ ᱜᱮ ᱱᱚᱣᱟ ᱠᱚᱫᱚ ᱠᱚ ᱛᱟᱲᱟᱣ ᱟᱹᱜᱩ ᱞᱮᱫ ᱛᱟᱦᱮᱱᱟ ᱯᱟᱹᱦᱤᱞᱚᱜ ᱫᱚ ᱵᱟᱵᱟ ᱛᱟᱠᱚ ᱠᱚᱫᱚ᱾ ᱟᱨ ᱞᱚᱞᱚ ᱟᱠᱟᱱ ᱛᱤᱧᱟᱹ, ᱟᱨ ᱥᱩᱱᱩᱢᱤᱧ ᱫᱩᱞᱮᱜᱼᱟ᱾ 2 ᱪᱟᱢᱚᱪ ᱜᱟᱱ ᱥᱩᱱᱩᱢᱤᱧ ᱫᱩᱞ᱾ ᱱᱚᱣᱟ ᱨᱮ ᱱᱚᱜᱼᱚᱭ ᱟᱞᱩᱧ ᱜᱮᱫ ᱟᱠᱟᱫᱼᱟ, ᱢᱤᱫᱴᱟᱝ ᱟᱞᱩ᱾ ᱟᱞᱩ ᱫᱚ ᱰᱷᱮᱨ ᱵᱟᱞᱮ ᱡᱚᱢ ᱜᱮᱭᱟ ᱛᱚ, ᱟᱫᱚ ᱚᱱᱟᱛᱮ ᱟᱞᱩ ᱫᱚ ᱠᱚᱢ ᱜᱮ᱾ ᱟᱨ ᱟᱞᱩ ᱫᱚ ᱦᱚᱸᱜᱼᱚ ᱱᱚᱝᱠᱟᱧ ᱜᱮᱫ ᱟᱠᱟᱫᱟ, ᱠᱟᱹᱴᱤᱡ ᱡᱷᱟᱹᱞ ᱡᱷᱟᱹᱞ ᱧᱚᱜ, ᱡᱮᱦᱮᱛᱩ ᱚᱱᱟ ᱜᱷᱤ ᱠᱟᱞᱞᱟ ᱦᱚᱸ ᱠᱟᱹᱴᱤᱡ ᱡᱷᱟᱹᱞ ᱡᱷᱟᱹᱞ ᱧᱚᱜ ᱤᱧ ᱜᱮᱫ ᱟᱠᱟᱫᱼᱟ, ᱮᱸᱰᱮᱠᱷᱟᱱ ᱢᱤᱫ ᱫᱷᱟᱨᱟ ᱧᱮᱞᱚᱜᱼᱟ᱾ ᱚᱱᱟ ᱪᱤᱠᱟᱹ ᱟᱫᱚ ᱱᱚᱣᱟ ᱦᱚᱸ ᱚᱱᱠᱟ ᱜᱤᱧ ᱜᱮᱫ ᱟᱠᱟᱫᱼᱟ, ᱡᱷᱟᱹᱞ ᱡᱷᱟᱹᱞ ᱧᱚᱜ᱾ ᱟᱨ ᱥᱩᱱᱩᱢ ᱞᱚᱞᱚᱭᱮᱱᱟ, ᱱᱤᱛᱚᱜ ᱫᱚ ᱱᱚᱣᱟᱧ ᱟᱞᱩᱧ ᱵᱷᱟᱡᱟᱭᱟ᱾ ᱟᱨ ᱱᱚᱣᱟ ᱢᱟᱨᱟᱝ ᱩᱛᱟᱹᱨᱟᱜ ᱤᱧ ᱜᱮᱫ ᱟᱠᱟᱫᱟ, ᱱᱚᱣᱟ ᱨᱤᱧ ᱢᱟᱠᱷᱟᱣ ᱟᱠᱟᱫᱼᱟ᱾ ᱡᱤᱨᱟᱹ ᱦᱚᱸ 1 ᱪᱟᱢᱚᱪ᱾ ᱠᱮᱫᱟᱹᱧ ᱪᱟᱢᱚᱪ ᱛᱮ, ᱟᱹᱰᱤ ᱰᱷᱮᱨ ᱫᱚ ᱵᱟᱹᱧ ᱞᱟᱜᱟᱣᱮᱫᱼᱟ, ᱤᱱᱟᱹᱜ ᱢᱟᱱᱮ ᱟᱱᱫᱟᱡᱽ ᱛᱮ᱾ ᱱᱚᱣᱟ ᱨᱮ ᱫᱟᱜ ᱠᱟᱹᱴᱤᱡ ᱤᱧ ᱞᱟᱜᱟᱣᱟ, ᱡᱮᱦᱮᱛᱩ ᱱᱚᱣᱟ ᱫᱚ ᱨᱚᱦᱚᱲᱟᱜ ᱤᱧ ᱜᱩᱸᱰᱟᱹ ᱟᱠᱟᱫ ᱟᱹᱧ, ᱟᱨ ᱫᱟᱜ ᱨᱤᱧ ᱜᱩᱞᱟᱣ ᱧᱚᱜᱟ᱾ ᱥᱟᱥᱟᱝ ᱱᱚᱣᱟ ᱨᱮᱜᱮᱧ ᱜᱚᱞᱟᱣ ᱢᱮᱥᱟᱭᱟ᱾ ᱦᱚᱨᱚᱵᱚᱨᱚ ᱧᱚᱜ ᱜᱮᱧ ᱤᱥᱤᱱ ᱮᱫᱟ᱾ ᱟᱨ ᱨᱮᱸᱜᱮᱡ ᱜᱮᱭᱟ ᱱᱟᱦᱟᱜ ᱫᱟᱠᱟ᱾ ᱚᱱᱮ ᱯᱳᱥᱛᱚ ᱠᱚᱧ ᱨᱤᱫ ᱟᱠᱟᱫ ᱫᱚ, ᱚᱱᱟ ᱫᱟᱜ ᱜᱮ ᱫᱷᱤᱨᱤᱧ ᱟᱹᱨᱩᱵ ᱠᱮᱜᱼᱟ᱾ ᱯᱳᱥᱛᱚ ᱫᱚ ᱞᱟᱴᱷᱟ ᱠᱚᱜ ᱜᱮᱭᱟ ᱛᱚ ᱫᱷᱤᱨᱤ ᱨᱮ, ᱚᱱᱟ ᱟᱫᱚ ᱫᱷᱤᱨᱤᱧ ᱟᱹᱨᱩᱵ ᱠᱮᱜᱼᱟ, ᱚᱱᱟ ᱫᱟᱜ ᱜᱤᱧ ᱞᱟᱜᱟᱣᱮᱫᱼᱟ, ᱚᱱᱟ ᱛᱮᱜᱮᱧ ᱜᱚᱞᱟᱣ᱾ ᱟᱫᱚ ᱱᱚᱰᱮᱧ ᱫᱚᱦᱚ ᱦᱟᱛᱟᱲ ᱛᱤᱧᱟᱹ᱾ ᱱᱚᱣᱟ ᱟᱹᱞᱩ ᱵᱷᱟᱡᱟ ᱫᱚ ᱦᱩᱭᱮᱱᱟ, ᱟᱫᱚ ᱵᱮᱥᱤ ᱫᱚ ᱵᱟᱹᱧ ᱵᱷᱟᱡᱟᱭᱟ, ᱤᱱᱠᱟᱹ ᱠᱷᱟᱡ ᱜᱮ᱾ ᱚᱱᱟ ᱫᱚᱧ ᱨᱳᱞᱮᱜᱼᱟ᱾ ᱱᱤᱛᱚᱜ ᱫᱚ ᱛᱮᱡᱽ ᱯᱟᱛᱟ ᱢᱤᱫᱴᱟᱝ ᱜᱮ ᱱᱚᱜᱼᱚᱭ ᱟᱹᱨᱩᱵ ᱯᱷᱟᱨᱪᱟ ᱟᱠᱟᱫᱟᱹᱧ, ᱟᱹᱨᱩᱵ ᱠᱟᱛᱮ ᱱᱚᱣᱟ ᱜᱤᱧ ᱜᱷᱟᱹᱲᱤᱡ ᱮᱫᱟ, ᱛᱟᱞᱟᱨᱮ ᱜᱷᱟᱹᱲᱤᱡ ᱠᱟᱛᱮᱧ ᱞᱟᱜᱟᱣᱟ᱾ ᱟᱨ ᱱᱚᱣᱟ ᱫᱚ ᱯᱮᱸᱭᱟᱡᱽ ᱢᱤᱫᱴᱮᱱ ᱤᱧ ᱜᱮᱫ ᱟᱠᱟᱫᱼᱟ, ᱯᱮᱸᱭᱟᱡᱽ ᱟᱨ ᱢᱟᱹᱨᱤᱪ ᱤᱧ ᱜᱮᱫ ᱪᱟᱜᱟᱲ ᱟᱠᱟᱫᱼᱟ᱾ ᱚᱱᱟ ᱫᱚ ᱥᱩᱜ ᱜᱮᱭᱟ ᱛᱚ, ᱢᱟᱹᱨᱤᱪ ᱫᱚ ᱵᱟᱝ ᱜᱮᱫ ᱪᱟᱜᱟᱲ ᱞᱮᱠᱷᱟᱱ ᱟᱨ ᱥᱩᱱᱩᱢ ᱨᱮᱢ ᱠᱷᱟᱸᱡᱚ ᱜᱚᱫ ᱠᱟᱜ ᱠᱷᱟᱱ ᱥᱩᱜᱼᱟ᱾ ᱚᱱᱟ ᱫᱚ ᱜᱮᱫ ᱪᱟᱜᱟᱲ, ᱵᱟᱠᱷᱟᱡ ᱫᱚ ᱡᱷᱟᱹᱲᱤᱡ ᱠᱟᱛᱮ ᱨᱮᱦᱚᱸ ᱚᱱᱟ ᱯᱮᱸᱭᱟᱡᱽ ᱟᱨ ᱠᱟᱹᱴᱤᱡ ᱤᱧ ᱵᱷᱟᱡᱟ ᱵᱷᱟᱡᱟ ᱧᱚᱜᱟ᱾ ᱯᱮᱸᱭᱟᱡᱽ ᱫᱚ ᱦᱩᱭᱮᱱᱟ, ᱟᱫᱚ ᱱᱚᱣᱟ ᱫᱚ ᱯᱮᱭᱟ ᱵᱤᱱᱟᱹ ᱛᱤᱠᱤ ᱛᱮᱜᱮ ᱱᱤᱝᱠᱟᱹ ᱛᱮᱜᱮ ᱩᱛᱩ ᱦᱩᱭᱩᱜᱼᱟ᱾ ᱟᱨ ᱛᱤᱠᱤ ᱦᱚᱸ ᱵᱟᱝ, ᱵᱷᱟᱡᱟ ᱦᱚᱸ ᱵᱟᱠᱚ ᱵᱷᱟᱡᱟᱭᱟ᱾ ᱟᱫᱚ ᱮᱢᱱᱤ ᱛᱮᱜᱮᱧ ᱠᱷᱟᱸᱡᱚ ᱠᱮᱫᱟ᱾ ᱟᱫᱚ ᱜᱷᱟᱱᱴᱟ ᱜᱷᱟᱱᱴᱟ ᱧᱚᱜᱟ, ᱟᱫᱚ ᱵᱩᱞᱩᱝ ᱤᱧ ᱞᱟᱜᱟᱣ ᱩᱛᱟᱹᱨᱟ᱾ ᱵᱩᱞᱩᱝ ᱫᱚ ᱟᱱᱫᱟᱡᱽ ᱡᱟᱦᱟᱸᱭᱟᱜ ᱡᱟᱦᱟᱸ ᱞᱮᱠᱟ, ᱡᱟᱦᱟᱸᱭ ᱵᱚ ᱡᱚᱢᱟ, ᱵᱩᱞᱩᱝ ᱫᱚ ᱱᱤᱡᱮ ᱱᱤᱡᱮ ᱟᱱᱫᱟᱡᱽ, ᱢᱟᱱᱮ ᱚᱠᱚᱭ ᱚᱠᱟ ᱞᱮᱠᱟ ᱵᱩᱞᱩᱝ ᱵᱚ ᱡᱚᱢᱟ ᱚᱱᱠᱟ ᱵᱚ ᱞᱟᱜᱟᱣᱟᱜᱼᱟ᱾ ᱟᱞᱮ ᱫᱚ, ᱟᱞᱮ ᱡᱟᱦᱟᱸ ᱞᱮᱠᱟ ᱞᱮ ᱡᱚᱢᱟ ᱤᱱᱠᱟᱹᱧ ᱞᱟᱜᱟᱣ ᱮᱫᱟ᱾ ᱢᱤᱫ ᱜᱷᱟᱹᱲᱤᱡ ᱤᱧ ᱦᱟᱹᱨᱩᱵᱟ, ᱢᱤᱫ ᱜᱷᱟᱹᱲᱤᱡ ᱢᱟᱱᱮ 1 ᱢᱤᱱᱤᱴ 1.5 ᱢᱤᱱᱤᱴ ᱜᱟᱱᱤᱧ ᱦᱟᱹᱨᱩᱵᱟ, ᱩᱱᱤ ᱜᱚᱥᱚ ᱧᱚᱜᱚᱜᱼᱟ, ᱞᱚᱜᱚᱱ ᱤᱥᱤᱱᱚᱜᱼᱟ ᱤᱱᱟᱹ ᱫᱚ᱾ 1-1.5 ᱢᱤᱱᱤᱴ ᱦᱩᱭᱮᱱᱟ᱾ ᱧᱮᱞᱟ ᱢᱤᱫ ᱫᱷᱟᱣ ᱜᱷᱟᱱᱴᱟ ᱟᱹᱪᱩᱨᱚᱜᱼᱟ᱾ ᱟᱨ ᱢᱤᱫ ᱫᱷᱟᱣ ᱦᱟᱹᱨᱩᱵ ᱧᱚᱜᱟ, ᱠᱟᱹᱴᱤᱡ ᱜᱚᱥᱚ ᱦᱚᱪᱚᱱᱟ᱾ ᱟᱫᱚ ᱢᱚᱥᱞᱟ ᱠᱚᱧ ᱞᱟᱜᱟᱣᱟ᱾ ᱱᱤᱛᱚᱜ ᱫᱚ ᱜᱚᱥᱚ ᱜᱚᱫ ᱟᱠᱟᱱᱟ᱾ ᱱᱚᱣᱟ ᱫᱚ ᱥᱚᱵᱽᱡᱤ ᱠᱟᱱᱟ ᱛᱚ, ᱵᱮᱥᱤ ᱫᱚ ᱵᱟᱭ ᱤᱭᱟᱹ ᱦᱩᱭᱩᱜᱼᱟ᱾ ᱟᱨ ᱫᱚᱢᱮ ᱜᱷᱟᱹᱲᱤᱡ ᱫᱚ ᱵᱟᱝ ᱠᱚᱥᱟᱣ ᱦᱩᱭᱩᱜᱼᱟ᱾ ᱟᱫᱚ ᱤᱭᱟᱹ ᱠᱟᱛᱮ ᱤᱧ ᱞᱟᱜᱟᱣᱟᱜ ᱠᱟᱱᱟ ᱱᱚᱜᱼᱚᱭ, ᱱᱚᱣᱟ ᱫᱚ ᱟᱫᱟ, ᱟᱫᱟᱧ ᱨᱤᱫ ᱟᱠᱟᱫᱟ, ᱟᱨ ᱱᱚᱣᱟ ᱫᱚ ᱨᱟᱹᱥᱩᱱ᱾ ᱩᱞᱴᱟᱹᱧ ᱞᱟᱹᱭ ᱠᱮᱜᱼᱟ᱾ ᱟᱨ ᱨᱟᱹᱥᱩᱱ ᱤᱧ ᱞᱟᱜᱟᱣ ᱢᱟᱲᱟᱝ ᱠᱮᱜᱼᱟ, ᱛᱟᱨᱯᱚᱨᱮ ᱟᱫᱟᱧ ᱞᱟᱜᱟᱣ ᱠᱮᱜᱼᱟ᱾ ᱟᱫᱚ ᱚᱱᱟᱜᱮ ᱠᱟᱹᱴᱤᱡ ᱤᱧ ᱜᱷᱟᱱᱴᱟᱣᱟᱜᱼᱟ᱾ ᱨᱟᱹᱥᱩᱱ ᱨᱮᱱᱟᱜ ᱫᱚ ᱟᱞᱟᱫᱟ ᱢᱤᱫᱴᱟᱝ ᱤᱭᱟᱹ ᱛᱟᱦᱮᱱᱟ, ᱥᱚ ᱛᱟᱦᱮᱱᱟ, ᱵᱮᱨᱮᱞ ᱥᱚ, ᱚᱱᱟ ᱠᱟᱹᱴᱤᱡ ᱤᱧ ᱥᱩᱱᱩᱢ ᱨᱤᱧ ᱜᱷᱟᱱᱴᱟ ᱧᱚᱜᱮᱜᱼᱟ᱾ ᱱᱤᱛᱚᱜ ᱫᱚ ᱵᱮᱥᱤ ᱜᱷᱟᱹᱲᱤᱡ ᱫᱚ ᱵᱟᱹᱧ ᱠᱚᱥᱟᱣᱟ, ᱠᱷᱟᱹᱞᱤ ᱤᱱᱟᱹ ᱟᱫᱟ ᱨᱟᱹᱥᱩᱱ ᱛᱮᱫ ᱠᱟᱹᱴᱤᱡ ᱥᱩᱱᱩᱢ ᱨᱮ ᱵᱷᱟᱡᱟ ᱵᱷᱟᱡᱟ ᱞᱮᱱᱠᱷᱟᱱ ᱜᱮ ᱜᱟᱱᱚᱜᱼᱟ᱾ ᱟᱨ ᱱᱤᱛᱚᱜ ᱫᱚ ᱚᱱᱟ ᱥᱟᱥᱟᱝ ᱡᱤᱨᱟᱹ ᱚᱱᱟᱧ ᱞᱟᱜᱟᱣᱟᱜ ᱠᱟᱱᱟ, ᱞᱟᱜᱟᱣ ᱠᱟᱛᱮ᱾ ᱱᱚᱣᱟ ᱠᱚᱨᱮ ᱫᱚ ᱟᱵᱚ ᱫᱚ ᱚᱱᱟ ᱠᱟᱠᱨᱳᱞ ᱵᱚ ᱧᱮᱞ ᱟᱠᱟᱫᱼᱟ, ᱠᱟᱠᱨᱳᱞ ᱞᱮᱠᱟᱱ ᱜᱮᱭᱟ, ᱱᱚᱣᱟ ᱨᱮᱱᱟᱜ ᱡᱚ ᱦᱚᱸ ᱚᱱᱠᱟᱱ ᱜᱮᱭᱟ, ᱚᱱᱠᱟ ᱜᱮ ᱡᱟᱹᱱᱩᱢ ᱡᱟᱹᱱᱩᱢ ᱧᱮᱞᱚᱜᱼᱟ᱾ ᱠᱟᱠᱨᱳᱞ ᱡᱟᱦᱟᱸ ᱞᱮᱠᱟ ᱨᱚᱸᱜᱟ ᱨᱚᱸᱜᱟ ᱧᱮᱞᱚᱜᱼᱟ, ᱱᱚᱣᱟ ᱦᱚᱸ ᱚᱱᱠᱟ ᱜᱮ ᱧᱮᱞᱚᱜᱼᱟ ᱧᱮᱞ ᱫᱚ᱾ ᱟᱫᱚ ᱱᱚᱣᱟ ᱫᱚ ᱟᱞᱟᱫᱟ ᱴᱮᱥᱴ ᱵᱩᱡᱷᱟᱹᱜᱼᱟ ᱟᱨ ᱠᱟᱹᱴᱤᱡ ᱩᱱᱟᱹᱜ ᱫᱚ ᱵᱟᱝ ᱥᱮᱬᱟᱜᱼᱟ ᱱᱚᱣᱟ ᱫᱚ, ᱠᱟᱠᱨᱳᱞ ᱩᱱᱟᱹᱜ ᱫᱚ ᱵᱟᱭ ᱥᱮᱬᱟᱜᱼᱟ, ᱥᱮᱬᱟᱜ ᱨᱮᱦᱚᱸ ᱩᱱᱟᱹᱜ ᱫᱚ ᱵᱟᱝ ᱥᱮᱬᱟᱜᱼᱟ᱾ ᱟᱨ ᱱᱚᱣᱟ ᱨᱮᱱᱟᱜ ᱥᱟᱫ ᱫᱚ ᱟᱞᱟᱫᱟ ᱜᱮᱭᱟ, ᱚᱱᱟ ᱨᱮᱱᱟᱜ ᱥᱟᱫ ᱟᱞᱟᱫᱟ, ᱱᱚᱣᱟ ᱨᱮᱱᱟᱜ ᱥᱟᱫ ᱟᱞᱟᱫᱟ, ᱛᱚᱵᱮ ᱢᱤᱫ ᱫᱷᱟᱨᱟ ᱜᱮᱭᱟ᱾ ᱧᱮᱞ ᱛᱮᱫᱚ ᱪᱮᱛᱟᱱ ᱦᱚᱸ ᱢᱤᱫ ᱜᱮᱭᱟ ᱟᱨ ᱵᱷᱤᱛᱨᱤ ᱨᱮᱱᱟᱜ ᱡᱟᱝ ᱠᱚᱦᱚᱸ ᱢᱤᱫ ᱜᱮᱭᱟ᱾ ᱦᱚᱭᱛᱳ ᱱᱚᱣᱟ ᱠᱚᱨᱮ ᱠᱷᱚᱱ ᱜᱮᱠᱚ ᱥᱚᱝᱠᱚᱨ ᱠᱟᱛᱮ ᱠᱚ ᱵᱮᱱᱟᱣ ᱟᱠᱟᱫᱼᱟ ᱥᱮ ᱪᱮᱫ, ᱚᱱᱟ ᱫᱚ ᱞᱟᱹᱭ ᱫᱚ ᱢᱩᱥᱠᱤᱞ ᱜᱮᱭᱟ, ᱠᱤᱱᱛᱩ ᱱᱚᱣᱟ ᱫᱚ ᱚᱨᱤᱡᱤᱱᱟᱞ ᱠᱟᱠᱨᱳᱞ, ᱡᱟᱦᱟᱸ ᱠᱟᱠᱨᱳᱞ ᱵᱚ ᱢᱮᱛᱟᱜ ᱠᱟᱱᱟ ᱛᱚ ᱱᱚᱰᱮᱱᱟᱜ ᱵᱟᱡᱟᱨ ᱨᱮᱱᱟᱜ, ᱟᱫᱚ ᱱᱚᱣᱟ ᱫᱚ ᱠᱟᱪᱟᱱ, ᱟᱵᱚᱣᱟᱜ ᱠᱷᱚᱱ ᱜᱮ ᱦᱚᱭᱛᱳ ᱠᱚ, ᱠᱟᱪᱟᱱ ᱠᱷᱚᱱ ᱜᱮᱠᱚ ᱠᱟᱠᱨᱳᱞ ᱟᱠᱟᱫᱼᱟ᱾ ᱱᱚᱝᱠᱟᱱ ᱜᱮᱭᱟ ᱚᱱᱟ ᱦᱚᱸ᱾ ᱟᱨ ᱱᱚᱣᱟ ᱫᱚ, ᱟᱫᱚ ᱱᱚᱣᱟ ᱨᱮᱱᱟᱜ ᱥᱤᱵᱤᱞ ᱫᱚ ᱟᱞᱟᱫᱟ ᱜᱮ ᱵᱩᱡᱷᱟᱹᱜᱼᱟ᱾ ᱯᱳᱥᱛᱚᱧ ᱨᱤᱫ ᱟᱠᱟᱫᱼᱟ, ᱚᱱᱟ ᱯᱳᱥᱛᱚᱧ ᱞᱟᱜᱟᱣᱟᱜᱼᱟ᱾ ᱟᱨ ᱯᱳᱥᱛᱚ ᱞᱟᱜᱟᱣ ᱠᱟᱛᱮ ᱟᱹᱰᱤ ᱜᱷᱟᱹᱲᱤᱡ ᱫᱚ ᱵᱟᱹᱧ ᱜᱷᱟᱱᱴᱟᱭᱟ᱾ ᱯᱳᱥᱛᱚ ᱫᱚ ᱮᱢᱱᱤ ᱦᱚᱸᱛᱚ ᱵᱮᱨᱮᱞ ᱛᱮᱦᱚᱸ ᱠᱚ ᱡᱚᱢ ᱜᱮᱭᱟ ᱯᱳᱥᱛᱚ ᱨᱤᱫ ᱫᱚ᱾ ᱚᱱᱟᱛᱮ ᱵᱮᱥᱤ ᱱᱚᱣᱟ ᱫᱚ ᱜᱷᱟᱱᱴᱟ ᱨᱮᱱᱟᱜ ᱥᱮ ᱠᱚᱥᱟᱣ ᱨᱮᱱᱟᱜ ᱫᱚ ᱫᱚᱨᱠᱟᱨ ᱫᱚ ᱵᱟᱹᱱᱩᱜ ᱟᱱᱟ᱾ ᱟᱫᱚ ᱦᱩᱭᱮᱱᱟ, ᱱᱤᱛᱚᱜ ᱟᱹᱞᱩ, ᱱᱚᱜᱼᱚᱭ ᱟᱹᱞᱩᱧ ᱵᱷᱟᱡᱟ ᱞᱮᱫ ᱫᱚ, ᱚᱱᱟ ᱟᱹᱞᱩᱧ ᱢᱮᱥᱟ ᱩᱛᱟᱹᱨᱮᱜᱼᱟ᱾ ᱟᱫᱚ ᱟᱨ ᱠᱟᱹᱴᱤᱡ ᱫᱟᱜ ᱤᱧ ᱞᱟᱜᱟᱣᱟᱜᱼᱟ ᱱᱟᱥᱮ ᱱᱟᱥᱮ, ᱚᱱᱟ ᱟᱹᱞᱩ ᱠᱚ ᱤᱥᱤᱱᱚᱜ ᱞᱮᱠᱟ᱾ ᱚᱱᱟ ᱢᱚᱥᱞᱟ ᱫᱟᱜ ᱜᱮ ᱞᱟᱜᱟᱜ ᱠᱟᱱᱟ᱾ ᱠᱟᱹᱴᱤᱡ ᱜᱷᱟᱱᱴᱟ ᱢᱤᱞᱟᱹᱣ᱾ ᱟᱨ ᱪᱮᱫ ᱞᱮᱠᱟ ᱯᱮ ᱧᱮᱞᱮᱫ ᱛᱟᱵᱚᱱᱟ? ᱟᱨ ᱪᱮᱫ ᱧᱩᱛᱩᱢ ᱠᱚᱯᱮ ᱵᱟᱲᱟᱭᱟ ᱱᱚᱣᱟ ᱨᱮᱱᱟᱜ? ᱟᱨᱚ ᱡᱩᱫᱤ ᱧᱩᱛᱩᱢ ᱢᱮᱱᱟᱜᱼᱟ ᱱᱚᱣᱟ ᱨᱮᱱᱟᱜ ᱮᱴᱟᱜ ᱧᱩᱛᱩᱢ, ᱛᱟᱦᱞᱮ ᱚᱱᱟ ᱫᱚ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱠᱩᱥᱤᱭᱟᱜ ᱠᱟᱱ ᱠᱷᱟᱱ ᱫᱚ ᱞᱟᱭᱤᱠ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮ ᱱᱟᱣᱟ ᱜᱮᱭᱟ ᱯᱮ, ᱛᱟᱦᱞᱮ ᱢᱤᱫᱴᱟᱝ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱥᱩᱨ ᱨᱮᱱᱟᱜ ᱚᱱᱟ ᱜᱷᱩᱱᱴᱤ ᱵᱚᱴᱚᱢ ᱦᱚᱸ ᱚᱛᱟ ᱛᱟᱨᱟᱭ ᱯᱮ, ᱤᱱᱟᱹᱠᱷᱟᱱ ᱡᱟᱦᱟᱸ ᱜᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱡᱚᱛᱚ ᱠᱷᱚᱡ ᱢᱟᱲᱟᱝ ᱟᱯᱮ ᱴᱷᱮᱡ ᱥᱮᱴᱮᱨᱚᱜᱼᱟ᱾ ᱱᱚᱣᱟ ᱨᱮᱱᱟᱜ ᱟᱨᱦᱚᱸ ᱡᱩᱫᱤ ᱱᱟᱣᱟ ᱧᱩᱛᱩᱢ ᱢᱮᱱᱟᱜᱼᱟ, ᱡᱟᱦᱟᱸᱭ ᱠᱚᱯᱮ ᱵᱟᱲᱟᱭ ᱠᱷᱟᱱ ᱫᱚ ᱟᱨᱦᱚᱸ ᱮᱴᱟᱜ ᱧᱩᱛᱩᱢ, ᱤᱧ ᱡᱟᱦᱟᱸᱧ ᱵᱟᱰᱟᱭᱟ ᱚᱱᱟ ᱢᱟ ᱤᱧ ᱢᱟᱧ ᱞᱟᱹᱭ ᱠᱮᱫ, ᱟᱯᱮ ᱡᱩᱫᱤ ᱟᱨᱦᱚᱸ ᱡᱟᱦᱟᱱᱟᱜ ᱱᱟᱣᱟ ᱧᱩᱛᱩᱢ ᱱᱚᱣᱟ ᱨᱮᱱᱟᱜ ᱯᱮ ᱵᱟᱲᱟᱭᱟ, ᱮᱱᱠᱷᱟᱱ ᱫᱚ ᱠᱚᱢᱮᱱᱴ ᱵᱚᱠᱥ ᱨᱮ ᱠᱚᱢᱮᱱᱴ ᱚᱞ ᱛᱟᱵᱚᱱ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱱᱚᱣᱟ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱟᱨ ᱥᱩᱨ ᱨᱮᱱᱟᱜ ᱜᱷᱚᱱᱴᱤ ᱵᱚᱴᱚᱢ ᱦᱚᱸ ᱚᱛᱟ ᱛᱟᱨᱟᱭ ᱛᱟᱵᱚᱱ ᱯᱮ, ᱤᱱᱟᱹᱠᱷᱟᱱ ᱡᱟᱦᱟᱸ ᱜᱮ ᱤᱧ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱟᱯᱮ ᱴᱷᱮᱱ ᱥᱮᱴᱮᱨᱚᱜᱼᱟ᱾ ᱢᱤᱫ ᱜᱷᱟᱹᱲᱤᱡ ᱵᱚ ᱦᱟᱹᱨᱩᱵᱟ, ᱟᱨ ᱦᱟᱹᱨᱩᱵ ᱢᱤᱫ ᱜᱷᱟᱹᱲᱤᱡ ᱜᱮ, ᱟᱹᱰᱤ ᱜᱷᱟᱹᱲᱤᱡ ᱫᱚ ᱱᱚᱣᱟ ᱫᱚ ᱵᱟᱝ, ᱥᱚᱵᱽᱡᱤ ᱩᱛᱩ ᱠᱟᱱᱟ᱾ ᱤᱱᱟᱹ ᱨᱟᱥᱮ ᱠᱚ ᱯᱟᱠᱟᱜ ᱞᱮᱠᱟ᱾ ᱱᱚᱣᱟ ᱟᱹᱞᱩᱧ ᱧᱮᱞᱮᱜᱼᱟ, ᱤᱥᱤᱱ ᱠᱟᱱᱟ ᱥᱮ ᱵᱟᱝ ᱤᱥᱤᱱ ᱠᱟᱱᱟ᱾ ᱤᱱᱠᱟᱹ ᱱᱟᱥᱮ ᱱᱟᱥᱮ ᱨᱟᱥᱮ ᱨᱟᱥᱮ ᱛᱟᱦᱮᱱᱟ᱾ ᱠᱟᱹᱴᱤᱡ ᱤᱧ ᱞᱟᱜᱟᱣᱟᱜ ᱠᱟᱱᱟ᱾ ᱱᱚᱣᱟ ᱫᱚ ᱚᱯᱥᱚᱱᱟᱞ, ᱡᱟᱦᱟᱸᱭ ᱞᱟᱜᱟᱣᱟᱜ ᱨᱮᱦᱚᱸ ᱴᱷᱤᱠ ᱜᱮᱭᱟ, ᱵᱟᱝ ᱞᱟᱜᱟᱣᱟᱜ ᱨᱮᱦᱚᱸ ᱴᱷᱤᱠ ᱜᱮᱭᱟ᱾ ᱟᱫᱚ ᱤᱧ ᱫᱚ ᱞᱟᱜᱟᱣᱟᱜ ᱠᱟᱹᱱᱟᱹᱧ ᱠᱟᱹᱡ ᱫᱷᱟᱨᱟ ᱜᱚᱨᱚᱢ ᱢᱚᱥᱞᱟ, ᱤᱱᱟᱹᱧ ᱞᱟᱜᱟᱣᱟᱜ ᱠᱟᱱᱟ᱾ ᱱᱚᱣᱟ ᱫᱚ ᱥᱚᱵᱽᱡᱤ ᱠᱟᱱᱟ ᱛᱚ, ᱫᱚᱢᱮ ᱨᱟᱥᱮ ᱦᱚᱸ ᱴᱷᱤᱠ ᱫᱚ ᱵᱟᱭ ᱵᱩᱡᱷᱟᱹᱜᱼᱟ ᱟᱨ ᱨᱚᱦᱚᱲ ᱩᱛᱟᱹᱨ ᱦᱚᱸ ᱴᱷᱤᱠ ᱵᱟᱝ ᱵᱩᱡᱷᱟᱹᱜᱼᱟ᱾ ᱵᱟᱯᱮ ᱡᱚᱢ ᱟᱠᱟᱫ ᱠᱷᱟᱱ ᱡᱟᱦᱟᱸᱭ ᱠᱚ ᱱᱚᱣᱟ ᱜᱷᱤ ᱠᱟᱨᱞᱟ ᱥᱮ ᱠᱟᱪᱟᱱ ᱩᱛᱩ ᱡᱚᱢ ᱠᱟᱛᱮ ᱵᱤᱰᱟᱹᱣ ᱯᱮ ᱪᱮᱫ ᱞᱮᱠᱟ ᱥᱤᱵᱤᱞᱟ᱾ ᱟᱨ ᱢᱤᱫ ᱱᱮᱥ ᱯᱮ ᱡᱚᱢ ᱠᱟᱜᱼᱟ, ᱠᱟᱞᱚᱢ ᱫᱷᱟᱹᱨᱤᱡ ᱢᱚᱪᱟ ᱨᱮ ᱥᱟᱫ ᱛᱟᱦᱮᱸ ᱜᱚᱫᱚᱜᱼᱟ᱾ ᱟᱨ ᱚᱱᱠᱟ ᱴᱮᱥᱴ ᱵᱩᱡᱷᱟᱹᱜᱼᱟ ᱱᱚᱣᱟ᱾ ᱟᱨ ᱚᱱᱟ ᱫᱚ ᱢᱤᱫ ᱥᱮᱨᱢᱟᱢ ᱡᱚᱢ ᱠᱟᱜ ᱠᱷᱟᱱ ᱫᱚ ᱯᱚᱨᱮᱨ ᱵᱚᱪᱷᱚᱨ ᱨᱩᱣᱟᱹᱲᱚᱜ ᱫᱷᱟᱹᱨᱤᱡ ᱚᱱᱟ ᱨᱮᱱᱟᱜ ᱥᱟᱫ ᱢᱤᱫᱴᱟᱝ ᱢᱚᱪᱟ ᱨᱮ ᱛᱟᱦᱮᱱᱟ᱾ ᱡᱚᱢ ᱜᱮᱞᱟᱭ ᱛᱟᱵᱚᱱ ᱯᱮ, ᱡᱚᱢ ᱠᱟᱛᱮ ᱟᱨ ᱠᱚᱢᱮᱱᱴ ᱠᱟᱛᱮ ᱵᱟᱲᱟᱭ ᱦᱚᱪᱚᱭᱤᱧ ᱯᱮ᱾ ᱯᱮ ᱱᱚᱣᱟ ᱡᱚᱢ ᱠᱟᱛᱮ ᱯᱮ ᱴᱷᱤᱠᱟᱹᱭᱟ ᱱᱟᱦᱟᱜ ᱪᱮᱫ ᱞᱮᱠᱟ ᱴᱮᱥᱴ ᱵᱩᱡᱷᱟᱹᱜᱼᱟ, ᱛᱤᱱᱟᱹᱜ ᱵᱮᱥ ᱵᱩᱡᱷᱟᱹᱜᱼᱟ᱾ ᱚᱱᱮ ᱫᱤᱠᱩ ᱞᱟᱹᱭ ᱠᱟᱛᱷᱟ ᱫᱚ, ᱟঙ্ᱜᱩᱞ ᱪᱮᱴᱮ ᱪᱮᱴᱮ ᱠᱷᱟᱣᱟ ᱟᱨ ᱡᱤᱵᱮ ᱞᱟᱜᱟᱨ ᱢᱚᱛᱚᱱ ᱴᱮᱥᱴ ᱱᱚᱣᱟ ᱨᱮᱱᱟᱜ ᱫᱚ ᱢᱮᱱᱟᱜᱼᱟ᱾ ᱢᱟᱱᱮ ᱠᱟᱹᱴᱩᱵ ᱡᱟᱞ ᱡᱟᱞ ᱛᱮᱢ ᱡᱚᱢᱟ ᱟᱨ ᱟᱞᱟᱝ ᱦᱚᱸ ᱠᱟᱹᱴᱩᱵ ᱠᱚ ᱟᱞᱟᱝ ᱠᱚᱢ ᱡᱟᱞ ᱯᱷᱟᱨᱪᱟ ᱜᱚᱫᱟ, ᱠᱟᱞᱚᱢ ᱫᱷᱟᱹᱨᱤᱡ ᱚᱱᱟ ᱨᱮᱱᱟᱜ ᱥᱟᱫ ᱛᱟᱦᱮᱸ ᱜᱚᱫᱚᱜᱼᱟ ᱟᱞᱟᱝ ᱨᱮ᱾ ᱢᱟ ᱛᱚᱵᱮ ᱟᱫᱚ ᱱᱚᱜᱼᱚᱭ ᱛᱮᱦᱮᱧ ᱫᱚ ᱱᱤᱱᱟᱹᱜ ᱜᱮ, ᱱᱮᱰᱮ ᱫᱷᱟᱹᱨᱤᱡ ᱜᱮ ᱟᱵᱚᱣᱟᱜ ᱧᱮᱯᱮᱞ ᱨᱚᱯᱚᱲᱚᱜ ᱫᱚ ᱛᱮᱦᱮᱧ ᱱᱤᱱᱟᱹᱜ ᱫᱷᱟᱹᱨᱤᱡ ᱜᱮ᱾ ᱟᱨᱚ ᱯᱚᱨᱮᱨ ᱵᱷᱤᱰᱤᱭᱳ ᱨᱮᱵᱚ ᱧᱟᱯᱟᱢᱟ, ᱞᱚᱜᱚᱱ ᱜᱮᱵᱚ ᱧᱟᱯᱟᱢᱟ᱾ ᱟᱨ ᱪᱮᱫ ᱞᱮᱠᱟ ᱯᱮ ᱧᱮᱞ ᱠᱮᱜᱼᱟ, ᱚᱱᱟ ᱫᱚ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱫᱚ ᱞᱟᱭᱤᱠ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱟᱨ ᱵᱟᱨ ᱵᱟᱨᱤᱧ ᱞᱟᱹᱭᱟᱜ ᱠᱟᱱᱟ ᱤᱱᱟᱹ ᱠᱟᱛᱷᱟ ᱜᱮ, ᱡᱟᱦᱟᱸᱭ ᱠᱚ ᱯᱮ ᱱᱟᱣᱟ ᱜᱮ ᱛᱟᱵᱚᱱᱟ, ᱤᱧᱟᱹᱜ ᱪᱮᱱᱮᱞ ᱨᱮ ᱵᱟᱯᱮ ᱥᱟᱵᱥᱠᱨᱟᱭᱤᱵ ᱠᱟᱜᱼᱟ, ᱛᱟᱦᱚᱞᱮ ᱠᱷᱟᱱ ᱫᱚ ᱢᱤᱫᱴᱟᱝ ᱥᱟᱵᱥᱠᱨᱟᱭᱤᱵ ᱠᱟᱜ ᱛᱟᱵᱚᱱ ᱯᱮ ᱟᱨ ᱜᱷᱚᱱᱴᱤ ᱵᱚᱛᱚᱱ ᱦᱚᱸ ᱚᱛᱟ ᱛᱟᱨᱟ ᱠᱟᱜ ᱛᱟᱵᱚᱱ ᱯᱮ᱾ ᱤᱱᱟᱹᱠᱷᱟᱱ ᱡᱟᱦᱟᱸ ᱜᱮ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱟᱯᱮ ᱴᱷᱮᱱ ᱥᱮᱴᱮᱨᱚᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱨᱤᱡ ᱜᱮ, ᱱᱤᱱ ᱡᱷᱟᱹᱞ ᱜᱮ, ᱱᱤᱱ ᱜᱷᱟᱹᱲᱤᱡ ᱜᱮᱵᱚ ᱨᱚᱯᱚᱲᱟ᱾ ᱟᱨᱦᱚᱸ ᱯᱚᱨᱮᱨ ᱵᱷᱤᱰᱤᱭᱳ ᱨᱮᱵᱚ ᱧᱟᱯᱟᱢᱟ᱾ ᱢᱟ ᱛᱚᱵᱮ ᱡᱚᱦᱟᱨ᱾